ᱯᱳᱭᱞᱳ ᱨᱮ ᱥᱟᱱᱟᱢ ᱠᱚᱜᱮ ᱡᱚᱦᱟᱨ, ᱟᱹᱞᱤᱧ ᱜᱮ ᱥᱚᱨᱳᱡᱤᱱᱤ ᱢᱩᱨᱢᱩ, ᱟᱨ ᱢᱤᱫᱴᱮᱱ ᱱᱟᱣᱟ ᱵᱷᱤᱰᱤᱭᱳ ᱨᱮ ᱟᱯᱮ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱱᱤᱛᱚᱜ ᱫᱚ ᱵᱟᱹᱫᱽ ᱥᱮᱫ ᱞᱤᱧ ᱪᱟᱞᱟᱜ ᱠᱟᱱᱟ, ᱫᱟᱜ ᱵᱚᱛᱚᱞ ᱠᱚᱞᱤᱧ ᱯᱮᱨᱮᱡ ᱠᱮᱜᱼᱟ, ᱥᱟᱭᱠᱮᱞ ᱛᱮᱞᱤᱧ ᱪᱟᱞᱟᱜ ᱠᱟᱱᱟ᱾ ᱟᱨ ᱱᱤᱛᱚᱜ ᱴᱟᱭᱤᱢ ᱦᱩᱭᱩᱜ ᱠᱟᱱᱟ 10 ᱥᱟᱰᱮ ᱠᱟᱱᱟ, ᱟᱨ ᱱᱤᱛᱚᱜ 10 ᱵᱟᱡᱮ ᱞᱤᱧ ᱪᱟᱞᱟᱜ ᱠᱟᱱᱟ ᱵᱟᱹᱫᱽ ᱥᱮᱫ᱾ ᱪᱚᱞᱚ ᱛᱚᱵᱮ ᱵᱷᱤᱰᱤᱭᱳ ᱨᱮ ᱛᱟᱵᱚᱱ ᱠᱚᱱᱴᱤᱱᱤᱭᱩ ᱛᱟᱦᱮᱱ ᱯᱮ, ᱟᱨ ᱪᱚᱞᱚ ᱵᱟᱹᱫᱽ ᱥᱮᱫ ᱜᱮ ᱪᱟᱞᱟᱣ ᱦᱩᱭᱩᱜ ᱠᱟᱱᱟ᱾ ᱦᱩᱲᱩ ᱠᱚᱠᱤᱱ ᱵᱷᱟᱹᱨᱤ ᱜᱚᱫᱮᱜᱼᱟ, ᱟᱨ ᱱᱤᱛᱚᱜ ᱫᱚ ᱵᱟᱹᱫᱽ ᱥᱮᱫ ᱪᱟᱞᱟᱣ ᱦᱩᱭᱩᱜᱼᱟ᱾ ᱤᱧ ᱫᱚ ᱱᱤᱭᱟᱹ ᱥᱟᱭᱠᱮᱞ ᱛᱤᱧ ᱥᱮᱱᱚᱜᱼᱟ᱾ ᱱᱤᱛᱚᱜ ᱫᱚ ᱛᱟᱵᱚᱱ ᱵᱟᱹᱫᱽ ᱞᱤᱧ ᱥᱮᱴᱮᱨ ᱜᱚᱫ ᱟᱠᱟᱱᱟ᱾ ᱱᱚᱜᱼᱚ ᱱᱚᱰᱮ ᱥᱟᱭᱠᱮᱞ ᱤᱧ ᱫᱚᱦᱚ ᱠᱮᱜᱼᱟ ᱩᱢᱩᱞ ᱨᱮ, ᱫᱟᱨᱮ ᱵᱩᱴᱟᱹ ᱨᱮ᱾ ᱟᱨ ᱱᱚᱜᱼᱚ ᱱᱚᱰᱮ ᱱᱟᱦᱟᱜ ᱞᱤᱧ ᱛᱚᱲᱟᱭᱟ, ᱟᱨ ᱦᱟᱱᱮ ᱦᱟᱱᱛᱮ ᱨᱮ ᱛᱟᱵᱚᱱ ᱵᱮᱴᱟ ᱵᱟᱵᱟ ᱫᱚ ᱱᱟᱦᱟᱜ ᱛᱤᱸᱜᱩ ᱜᱚᱫ ᱟᱠᱟᱱᱟ᱾ ᱦᱟᱱᱟ ᱯᱚᱴᱟᱥ ᱵᱩᱴᱟᱹ ᱨᱮ ᱱᱟᱦᱟᱜ ᱫᱚᱭ ᱛᱤᱸᱜᱩ ᱜᱚᱫ ᱟᱠᱟᱱᱟ ᱱᱟᱦᱟᱜ, ᱟᱬᱜᱚᱭᱮᱜᱼᱟᱭ ᱦᱩᱲᱩ᱾ ᱛᱟᱹᱞᱤᱧ ᱦᱩᱲᱩ ᱟᱬᱜᱚ ᱠᱮᱜᱼᱟᱭ ᱟᱨ ᱚᱱᱮ ᱜᱟᱨ ᱜᱚᱫᱮᱜᱼᱟᱭ, ᱫᱟᱹᱜᱤᱭᱮᱜᱼᱟᱭ, ᱛᱤᱱᱟᱹᱜ ᱥᱮᱬᱟ ᱛᱮ ᱱᱟᱦᱟᱜ ᱞᱤᱧ ᱛᱚᱲᱟᱭᱟ ᱱᱟᱦᱟᱜ᱾ ᱤᱱᱟᱹᱜ ᱛᱮ ᱱᱟᱦᱟᱜ ᱟᱨ ᱤᱧ ᱦᱚᱸ ᱟᱡ ᱯᱟᱹᱨᱤ ᱟᱨ ᱤᱧ ᱯᱟᱹᱨᱤ, ᱯᱟᱹᱨᱤ ᱯᱟᱹᱨᱤ ᱱᱟᱦᱟᱜ ᱞᱤᱧ ᱞᱟᱭᱟ, ᱮᱠᱞᱟ ᱛᱮᱫᱚ ᱞᱟᱸᱜᱟᱜᱼᱟ ᱵᱟᱠᱷᱟᱡ᱾ ᱟᱨ ᱱᱚᱜᱼᱚ ᱱᱚᱰᱮ ᱫᱚ ᱦᱚᱞᱟ ᱞᱤᱧ ᱛᱚᱲᱟ ᱜᱚᱫ ᱠᱮᱜᱼᱟ, ᱟᱹᱭᱩᱵ ᱫᱷᱟᱨᱟ ᱞᱤᱧ ᱦᱮᱡ ᱞᱮᱱᱟ, ᱫᱟᱜ ᱛᱟᱦᱮᱸᱫ ᱧᱩᱨᱮᱜᱼᱟ ᱠᱟᱹᱡ ᱠᱟᱹᱡ, ᱟᱨ ᱩᱱ ᱡᱚᱦᱚᱜ ᱞᱤᱧ ᱛᱚᱲᱟ ᱵᱟᱲᱟ ᱜᱚᱫ ᱠᱮᱜᱼᱟ, ᱞᱤᱧ ᱯᱩᱨᱟᱹ ᱧᱩᱛ ᱠᱟᱛᱮᱫ ᱞᱤᱧ ᱨᱩᱣᱟᱹᱲ ᱟᱠᱟᱱᱟ᱾ ᱚᱱᱟ ᱪᱤᱠᱟᱹᱛᱮ ᱤᱧ ᱫᱚ ᱱᱟᱦᱟᱜ ᱞᱚᱜᱚᱱ ᱫᱷᱟᱨᱟ ᱞᱤᱧ ᱦᱮᱡ ᱟᱠᱟᱱᱟ᱾ ᱟᱨ ᱟᱡ ᱢᱟᱲᱟᱝ ᱱᱟᱦᱟᱜ ᱮ ᱫᱟᱹᱜᱤᱭᱮᱜᱼᱟ ᱱᱟᱦᱟᱜ ᱛᱤᱱᱟᱹᱜ ᱥᱮᱬᱟ ᱛᱮ, ᱟᱨ ᱛᱟᱨᱯᱚᱨᱮ ᱱᱟᱦᱟᱜ ᱵᱟᱱᱟ ᱦᱚᱲ ᱛᱮ ᱱᱟᱦᱟᱜ ᱞᱤᱧ ᱤᱭᱟᱹᱭᱟ ᱱᱟᱦᱟᱜ᱾ ᱠᱟᱹᱠᱩᱣᱟᱹ ᱛᱟᱹᱠᱤᱱ ᱱᱟᱦᱟᱜ ᱜᱟᱹᱭᱛᱟᱹ ᱛᱮᱞᱤᱧ ᱞᱟᱭᱟ ᱟᱨ ᱞᱤᱧ ᱚᱸᱰᱮ ᱜᱮᱞᱤᱧ ᱮᱨᱟ ᱱᱟᱦᱟᱜ᱾ ᱟᱨ ᱤᱧ ᱫᱚ ᱛᱟᱵᱚᱱᱤᱧ ᱫᱟᱹᱲᱦᱤ ᱠᱟᱛᱮᱫ ᱤᱧ ᱫᱩᱲᱩᱵ ᱜᱚᱫ ᱟᱠᱟᱱᱟ᱾ ᱫᱟᱹᱲᱦᱤ ᱴᱷᱤᱠ ᱟᱠᱟᱱᱟ ᱱᱟᱦᱟᱜ ᱤᱧ, ᱤᱧᱟᱹᱜ ᱯᱟᱹᱨᱤ ᱱᱟᱦᱟᱜ ᱥᱮᱴᱮᱨᱚᱜᱼᱟ ᱱᱟᱦᱟᱜ᱾ ᱤᱧ ᱯᱟᱹᱨᱤ ᱱᱟᱦᱟᱜ ᱟᱹᱰᱤ ᱠᱮᱴᱮᱡ ᱛᱮᱦᱮᱧ ᱫᱚ ᱱᱟᱦᱟᱜ ᱤᱧ ᱛᱚᱞ ᱟᱠᱟᱱᱟ ᱱᱟᱦᱟᱜ᱾ ᱥᱤᱛᱩᱝ ᱠᱟᱱᱟ ᱥᱮ ᱛᱮᱦᱮᱧ ᱫᱚ, ᱵᱟᱠᱷᱟᱱ ᱩᱫᱽᱜᱟᱹᱨ ᱫᱟᱜ ᱡᱚᱨᱚᱜᱼᱟ ᱱᱟᱦᱟᱜ ᱜᱚᱴᱟ ᱱᱟᱦᱟᱜ ᱱᱚᱛᱮ ᱢᱮᱫ ᱥᱮᱫ ᱠᱚ᱾ ᱚᱱᱟ ᱞᱟᱹᱜᱤᱫ ᱛᱮ ᱱᱟᱦᱟᱜ ᱤᱧ ᱫᱟᱹᱲᱦᱤ ᱴᱷᱤᱠ ᱜᱚᱫ ᱟᱠᱟᱱᱟ᱾ ᱟᱨ ᱟᱞᱮᱭᱟᱜ ᱵᱟᱹᱫᱽ ᱫᱚ ᱥᱚᱲᱚᱠ ᱥᱩᱨ ᱨᱮᱜᱮ, ᱢᱤᱫ ᱞᱮᱛᱟᱲ ᱜᱟᱹᱰᱤ ᱠᱚ ᱦᱤᱡᱩᱜᱼᱟ, ᱪᱟᱸ ᱪᱚ, ᱨᱚᱲ ᱦᱚᱸ ᱵᱟᱭ ᱟᱸᱡᱚᱢᱚᱜᱼᱟ ᱵᱮᱥᱛᱮ᱾ ᱡᱟᱦᱟᱱᱟᱜ ᱮᱢ ᱜᱟᱞᱢᱟᱨᱟᱣᱮᱫ ᱪᱮ, ᱯᱩᱨᱟᱹ ᱠᱟᱞᱠᱟᱞᱟᱣ ᱠᱟᱛᱮᱫ ᱜᱟᱞᱢᱟᱨᱟᱣ ᱢᱮ, ᱛᱚᱵᱮ ᱮᱱᱟᱝ ᱟᱸᱡᱚᱢᱚᱜᱼᱟ᱾ ᱢᱮᱱ ᱨᱳᱰ ᱥᱩᱨ ᱨᱮᱜᱮ ᱱᱟᱦᱟᱜ ᱡᱚᱛᱚ ᱵᱟᱹᱫᱽ ᱛᱟᱞᱮ ᱦᱮᱱᱟᱜᱼᱟ᱾ ᱱᱟᱥᱮᱱᱟᱜ ᱮᱱᱛᱮ ᱥᱟᱺᱜᱤᱧ ᱧᱚᱜ ᱪᱟᱞᱟᱜ ᱟᱨ ᱵᱟᱠᱷᱟᱡ ᱫᱚ ᱱᱚᱰᱮ ᱡᱚᱛᱚ ᱢᱮᱱ ᱨᱳᱰ ᱥᱩᱨ ᱨᱮᱜᱮ ᱦᱮᱱᱟᱜᱼᱟ᱾ ᱱᱚᱜᱼᱚ ᱱᱚᱰᱮ ᱛᱟᱹᱞᱤᱧ ᱦᱩᱲᱩ ᱞᱤᱧ ᱟᱹᱜᱩ ᱟᱠᱟᱫᱼᱟ ᱢᱤᱫ ᱵᱚᱨᱟ ᱤᱛᱟᱹ ᱦᱩᱲᱩ, ᱟᱨ ᱱᱚᱣᱟ ᱜᱮ ᱱᱟᱦᱟᱜ ᱞᱤᱧ ᱮᱨᱮᱜᱼᱟ᱾ ᱱᱚᱜᱼᱚ ᱱᱚᱰᱮ ᱮᱨ ᱪᱷᱩᱴᱟᱹᱣ ᱟᱠᱟᱱᱟ ᱛᱟᱹᱞᱤᱧ᱾ ᱯᱩᱨᱟᱹ ᱮᱨ ᱴᱷᱤᱠᱮᱜᱼᱟ, ᱛᱟᱨᱯᱚᱨᱮ ᱱᱟᱦᱟᱜ ᱞᱟ ᱛᱮᱞᱤᱧ ᱛᱚᱯᱟᱭᱟ ᱱᱟᱦᱟᱜ, ᱟᱨ ᱚᱱᱟ ᱯᱚᱨᱮ ᱟᱨᱦᱚᱸ ᱫᱚᱲᱦᱟ ᱞᱤᱧ ᱮᱨᱟ, ᱚᱱᱟ ᱯᱚᱨᱮ ᱟᱨᱦᱚᱸ ᱱᱟᱦᱟᱜ ᱜᱟᱹᱭᱛᱟᱹ ᱛᱮᱜᱮ ᱱᱟᱦᱟᱜ ᱞᱤᱧ ᱤᱭᱟᱹ ᱨᱩᱣᱟᱹᱲᱟ ᱱᱟᱦᱟᱜ᱾ ᱦᱳᱭ, ᱛᱚᱯᱟ ᱧᱚᱜ ᱠᱟᱜᱼᱟ ᱞᱤᱧ, ᱪᱮᱬᱮ ᱠᱚ ᱵᱟᱠᱷᱟᱱ ᱠᱚ ᱡᱚᱢᱟ᱾ ᱮᱨ ᱪᱷᱩᱴᱟᱹᱣ ᱟᱠᱟᱱᱟ ᱛᱟᱹᱞᱤᱧ, ᱮᱨ ᱜᱚᱫᱮᱜᱼᱟ ᱱᱟᱦᱟᱜ᱾ ᱚᱱᱮ ᱚᱱᱠᱟᱭ ᱮᱨᱮᱜᱼᱟ ᱛᱟᱵᱚᱱ᱾ ᱯᱩᱨᱟᱹ ᱫᱟᱹᱨᱭᱟᱹ ᱫᱷᱟᱨᱟ ᱜᱮ ᱮᱨ ᱛᱚᱲᱟ ᱦᱩᱭᱩᱜ ᱠᱟᱱᱟ᱾ ᱫᱟᱜ ᱨᱮᱱᱟᱜ ᱴᱷᱤᱠᱟᱹᱬ ᱵᱟᱝ ᱫᱚ ᱱᱤᱭᱟᱹ ᱵᱟᱨᱥᱤᱧ ᱢᱟ᱾ ᱱᱚᱜᱼᱚ ᱱᱚᱝᱠᱟ ᱞᱤᱧ ᱢᱟᱜᱮᱜᱼᱟ ᱟᱨ ᱱᱚᱜᱼᱚᱭ ᱧᱮᱞ ᱯᱮ ᱛᱟᱵᱚᱱ ᱛᱤᱱᱟᱹᱜ ᱫᱟᱹᱨᱭᱟᱹ ᱞᱤᱧ ᱮᱢ ᱟᱠᱟᱜᱼᱟ᱾ ᱱᱤᱜᱼᱤ ᱱᱤᱝᱠᱟᱹ ᱦᱩᱲᱩ ᱱᱟᱦᱟᱜ, ᱟᱨ ᱟᱡ ᱢᱟᱲᱟᱝ ᱛᱟᱹᱞᱤᱧ ᱱᱟᱦᱟᱜ ᱮ ᱞᱟᱭᱮᱜᱼᱟ, ᱚᱱᱟ ᱯᱚᱨᱮ ᱤᱧ ᱱᱟᱦᱟᱜ ᱤᱧ ᱞᱟᱭᱟ ᱱᱟᱦᱟᱜ᱾ ᱠᱟᱹᱡ ᱠᱟᱹᱡ ᱠᱷᱟᱹᱞᱤ ᱤᱛᱟᱹ ᱜᱮᱞᱤᱧ ᱛᱚᱯᱟ ᱠᱟᱜ ᱠᱟᱱᱟ, ᱦᱟᱹᱞᱠᱟᱹ ᱫᱷᱟᱨᱟ᱾ ᱱᱤᱜᱼᱤ ᱱᱤᱝᱠᱟᱹ ᱱᱟᱦᱟᱜ᱾ ᱱᱚᱛᱮ ᱛᱟᱞᱟᱝ ᱠᱚᱭᱚᱜ ᱧᱚᱜ ᱢᱮ, ᱵᱟᱠᱚ ᱧᱮᱞᱮᱫ ᱢᱮ ᱫᱚ᱾ ᱦᱳᱭ᱾ ᱵᱟᱝᱜᱮ᱾ ᱠᱚᱭᱚᱜ ᱠᱮᱫ ᱫᱚᱢ᱾ ᱠᱚᱭᱚᱜ ᱠᱮᱫ ᱫᱚᱢ᱾ ᱟᱫᱚ ᱡᱟᱦᱟᱸ ᱛᱤᱱᱟᱹᱜ ᱫᱚᱨᱠᱟᱨ ᱨᱮᱱᱟᱜ ᱜᱮ ᱠᱚᱭᱚᱜᱟ ᱪᱮ, ᱮᱱᱠᱷᱟᱱ ᱢᱟ ᱚᱱᱟ ᱯᱷᱳᱴᱳ᱾ ᱨᱤᱭᱮᱞ, ᱢᱟᱱᱮ ᱨᱤᱭᱮᱞ᱾ ᱟᱪᱪᱷᱟ᱾ ᱦᱳᱭ, ᱢᱟ ᱛᱚᱵᱮ, ᱟᱢ ᱯᱟᱹᱨᱤ ᱞᱟ ᱞᱮᱢᱮ ᱱᱟᱦᱟᱜ, ᱟᱨ ᱤᱧ ᱯᱟᱹᱨᱤ ᱱᱟᱦᱟᱜ ᱤᱧ ᱞᱟᱭᱟ ᱱᱟᱦᱟᱜ᱾ ᱜᱷᱟᱥ ᱠᱚᱫᱚ ᱱᱟᱦᱟᱜ ᱤᱧ ᱦᱟᱸᱜ ᱤᱧ ᱠᱚᱴᱟ ᱤᱫᱤᱭᱟ ᱱᱟᱦᱟᱜ ᱯᱟᱹᱪᱷᱞᱟᱹ ᱯᱟᱹᱪᱷᱞᱟᱹ ᱛᱮ᱾ ᱪᱟᱛᱚᱢ ᱦᱚᱸ ᱟᱨ ᱫᱟᱹᱲᱦᱤ ᱦᱚᱸ ᱵᱟᱱᱟᱨ ᱛᱟᱵᱚᱱᱤᱧ ᱜᱚᱜ ᱜᱚᱫ ᱟᱠᱟᱫᱼᱟ᱾ ᱟᱨ ᱱᱤᱛᱚᱜ ᱱᱟᱦᱟᱜ ᱪᱟᱛᱚᱢ ᱫᱚ ᱱᱟᱦᱟᱜ ᱤᱧ ᱫᱚᱦᱚᱭᱟ ᱱᱟᱦᱟᱜ, ᱵᱟᱠᱷᱟᱱ ᱜᱷᱟᱥ ᱱᱟᱦᱟᱜ ᱵᱟᱹᱧ ᱠᱚᱴᱟ ᱫᱟᱲᱮᱭᱟᱜᱼᱟ᱾ ᱪᱚᱞᱚ, ᱜᱷᱟᱥ ᱠᱚᱴᱟ ᱤᱫᱤ ᱦᱩᱭᱩᱜᱼᱟ᱾ ᱟᱡ ᱮ ᱢᱟᱜ ᱤᱫᱤᱭᱟ ᱟᱨ ᱤᱧ ᱱᱟᱦᱟᱜ ᱜᱷᱟᱥ ᱤᱧ ᱠᱚᱴᱟ ᱤᱫᱤᱭᱟ᱾ ᱱᱚᱜᱼᱚᱭ ᱛᱟᱨᱟ, ᱱᱚᱜᱼᱚ ᱱᱚᱝᱠᱟᱱᱟᱜ ᱠᱚ ᱱᱟᱦᱟᱜ ᱫᱷᱤᱨᱤ ᱠᱚ ᱢᱮᱴᱟᱞ ᱯᱩᱨᱟᱹ ᱦᱮᱱᱟᱜᱼᱟ ᱱᱟᱦᱟᱜ, ᱥᱚᱲᱚᱠ ᱫᱷᱟᱨᱮ ᱠᱟᱱᱟ ᱥᱮ, ᱟᱨ ᱱᱚᱣᱟ ᱜᱷᱟᱥ ᱠᱚ ᱱᱟᱦᱟᱜ ᱥᱟᱞᱟ ᱦᱩᱭᱩᱜ ᱠᱟᱱᱟ, ᱱᱚᱜᱼᱚ ᱱᱚᱝᱠᱟ ᱱᱟᱦᱟᱜ᱾ ᱟᱨ ᱤᱧ ᱱᱟᱦᱟᱜ ᱤᱧ ᱢᱟᱜᱽ ᱡᱚᱦᱚᱜ ᱫᱚ ᱱᱟᱦᱟᱜ ᱟᱡ ᱯᱟᱹᱨᱤ ᱥᱟᱞᱟᱭᱟ ᱱᱟᱦᱟᱜ ᱛᱟᱵᱚᱱ᱾ ᱫᱩᱲᱩᱵ ᱠᱟᱹᱱᱟᱹᱧ, ᱢᱤᱫ ᱫᱷᱟᱣ ᱛᱤᱸᱜᱩᱱ ᱠᱟᱹᱱᱟᱹᱧ, ᱵᱮᱥ ᱵᱟᱭ ᱵᱩᱡᱷᱟᱹᱜ ᱠᱟᱱᱟ ᱥᱤᱛᱩᱝ ᱛᱮ᱾ ᱟᱢ ᱱᱤᱛᱚᱜ ᱵᱚᱥ ᱮᱢ ᱚᱰᱚᱠᱟ ᱪᱮ? ᱠᱟᱰᱮᱡ ᱠᱚᱦᱚᱸ ᱥᱟᱞᱟ ᱯᱟᱲᱟᱜ ᱠᱟᱱᱟ᱾ ᱵᱚᱥ ᱮᱢ ᱚᱰᱚᱠᱟ ᱪᱮ? ᱞᱟᱸᱜᱟ ᱠᱟᱱ ᱫᱚ᱾ ᱤᱧ ᱫᱚ ᱛᱟᱵᱚᱱ ᱥᱚᱸᱜᱮ ᱜᱤᱧ ᱞᱟᱸᱜᱟ ᱜᱚᱫᱚᱜ ᱠᱟᱱᱟ᱾ ᱟᱞᱜᱟ ᱜᱮ ᱞᱟᱜ ᱠᱟᱱᱟ, ᱯᱷᱩᱥ ᱯᱷᱩᱥ ᱞᱟᱜ ᱠᱟᱱᱟ, ᱛᱚ ᱞᱟᱸᱜᱟ ᱠᱟᱱᱟ ᱮᱱ ᱨᱮᱦᱚᱸ᱾ ᱵᱷᱩᱥ ᱵᱷᱩᱥ ᱜᱮ ᱞᱟᱜ ᱠᱟᱱᱟ ᱛᱟᱵᱚᱱ᱾ ᱟᱫᱚ ᱞᱟᱸᱜᱟ ᱠᱟᱱᱟ ᱮᱱ ᱨᱮᱦᱚᱸ ᱦᱟᱢᱟᱞ ᱜᱮᱭᱟ ᱜᱮ ᱛᱚ᱾ ᱱᱤᱛᱚᱜ ᱫᱚ ᱫᱚᱲᱦᱟ ᱞᱤᱧ ᱮᱨ ᱠᱮᱜᱼᱟ, ᱢᱤᱫ ᱫᱷᱟᱣ ᱮᱨᱟᱜ ᱫᱚᱞᱤᱧ ᱛᱚᱯᱟ ᱠᱮᱜᱼᱟ, ᱟᱨ ᱫᱚᱲᱦᱟ ᱱᱟᱦᱟᱜ ᱱᱤᱛᱚᱜ ᱫᱚᱞᱤᱧ ᱛᱚᱯᱟ ᱨᱩᱣᱟᱹᱲ ᱠᱟᱜ ᱠᱟᱱᱟ᱾ ᱱᱤᱛᱚᱜ ᱫᱚ ᱱᱟᱦᱟᱜ ᱵᱟᱹᱞᱤᱧ ᱞᱮᱵᱮᱫᱟ, ᱢᱤᱫ ᱫᱷᱟᱨᱮ ᱛᱮ ᱱᱟᱦᱟᱜ ᱞᱤᱧ ᱞᱟ ᱛᱚᱯᱟᱭᱮᱜᱼᱟ ᱱᱟᱦᱟᱜ᱾ ᱞᱟ ᱢᱟᱱᱮ ᱪᱮᱫ ᱞᱮᱠᱟ, ᱠᱟᱹᱡ ᱠᱟᱹᱡ ᱜᱟᱨ ᱤᱫᱤᱭᱮᱜᱼᱟ ᱱᱟᱦᱟᱜ ᱞᱤᱧ, ᱟᱨ ᱚᱱᱠᱟ ᱜᱮ ᱱᱟᱦᱟᱜ ᱞᱤᱧ ᱛᱚᱯᱟ ᱤᱫᱤᱜ ᱠᱟᱱᱟ᱾ ᱵᱟᱠᱷᱟᱱ ᱪᱮᱛᱟᱱ ᱨᱮ ᱥᱩᱢᱩᱝ ᱛᱟᱦᱮᱱ ᱠᱷᱟᱱ ᱪᱮᱬᱮ ᱠᱚᱠᱚ ᱡᱚᱢᱟ᱾ ᱟᱨ ᱨᱤᱢᱤᱞ ᱟᱠᱟᱫᱼᱟᱭ ᱱᱟᱦᱟᱜ, ᱫᱟᱜ ᱦᱤᱡᱩᱜ ᱞᱮᱠᱟ ᱵᱩᱡᱷᱟᱹᱜ ᱠᱟᱱᱟ᱾ ᱪᱮᱫ ᱞᱮᱠᱟ ᱫᱟᱜ ᱦᱤᱡᱩᱜ ᱠᱟᱱᱟ ᱪᱮ ᱱᱟᱦᱟᱜ ᱵᱟᱝᱟ ᱛᱮᱦᱮᱧ᱾ ᱟᱨ ᱱᱚᱝᱠᱟ ᱱᱟᱦᱟᱜ ᱯᱟᱹᱨᱤ ᱯᱟᱹᱨᱤ ᱛᱮ ᱱᱚᱣᱟ ᱦᱚᱸᱞᱤᱧ ᱯᱩᱨᱟᱹᱣᱟ᱾ ᱟᱨ ᱚᱱᱟ ᱯᱚᱨᱮ ᱱᱮᱜᱼᱮ ᱱᱤᱝᱠᱟᱹ ᱱᱟᱦᱟᱜ ᱞᱤᱧ ᱵᱤᱫ ᱧᱚᱜ ᱠᱟᱜᱼᱟ, ᱱᱮᱜᱼᱮ ᱱᱤᱝᱠᱟᱹ ᱥᱤᱸᱫᱩᱣᱟᱹᱨᱤ ᱠᱚ, ᱟᱨ ᱱᱟᱦᱟᱜ ᱞᱤᱧ ᱨᱩᱣᱟᱹᱲᱟ ᱚᱲᱟᱜ ᱥᱮᱫ ᱜᱮ᱾ ᱵᱤᱫ ᱧᱚᱜ ᱦᱩᱭᱩᱜ ᱠᱟᱱᱟ, ᱪᱮᱬᱮ ᱠᱚ ᱟᱞᱚ ᱠᱚ ᱟᱬᱜᱚᱱ ᱢᱟ, ᱵᱚᱛᱚᱨᱚᱜ ᱢᱟ ᱠᱚ᱾ ᱛᱚᱲᱟ ᱠᱚᱢᱯᱞᱤᱴ ᱮᱱᱟ ᱛᱟᱵᱚᱱ, ᱠᱚᱞᱤᱧ ᱠᱚᱢᱯᱞᱤᱴ ᱠᱮᱜᱼᱟ᱾ ᱱᱤᱛᱚᱜ ᱫᱚ ᱚᱲᱟᱜ ᱪᱟᱞᱟᱣ ᱦᱩᱭᱩᱜᱼᱟ᱾ ᱟᱹᱰᱤ ᱜᱟᱱ ᱴᱟᱭᱤᱢ ᱦᱩᱭᱱᱟ, ᱟᱹᱰᱤ ᱢᱮᱦᱱᱚᱛ ᱠᱮᱜᱼᱟ ᱞᱤᱧ᱾ ᱫᱚᱲᱦᱟ ᱞᱤᱧ ᱤᱭᱟᱹ ᱠᱚ ᱡᱚᱦᱚᱜ ᱫᱚ ᱵᱟᱹᱞᱤᱧ ᱞᱮᱵᱮᱫᱮᱜᱼᱟ ᱱᱤᱛᱚᱜ ᱫᱚ᱾ ᱟᱨ ᱚᱱᱠᱟ ᱤᱭᱟᱹ ᱠᱚᱞᱤᱧ ᱵᱤᱫ ᱵᱟᱲᱟ ᱧᱚᱜ ᱠᱟᱜ ᱱᱟ, ᱰᱷᱟᱹᱨᱣᱟᱹᱜ ᱥᱤᱸᱫᱩᱨ ᱞᱤᱧ ᱵᱤᱫ ᱠᱟᱜ ᱱᱟ, ᱪᱮᱬᱮ ᱠᱚ ᱟᱞᱚ ᱠᱚ ᱟᱬᱜᱚᱱ ᱢᱟ᱾ ᱪᱚᱞᱚ ᱵᱚᱱ ᱛᱚᱵᱮ ᱱᱤᱛᱚᱜ ᱫᱚ ᱚᱲᱟᱜ ᱥᱮᱫ ᱜᱮ ᱪᱟᱞᱟᱣ ᱦᱩᱭᱩᱜᱼᱟ᱾ ᱫᱟᱜ ᱚᱱᱮ ᱚᱱᱛᱮ ᱧᱮᱞᱚᱜ ᱠᱟᱱᱟ, ᱧᱩᱨᱮᱜᱼᱟᱭ ᱢᱤᱫᱴᱤᱡ ᱵᱟᱨᱭᱟ᱾ ᱪᱚᱞᱚ ᱚᱲᱟᱜ ᱥᱮᱫ ᱜᱮᱵᱚᱱ ᱪᱟᱞᱟᱣ ᱞᱮᱱ ᱜᱮ᱾ ᱚᱲᱟᱜ ᱛᱟᱵᱚᱱ ᱞᱤᱧ ᱥᱮᱴᱮᱨ ᱜᱚᱫ ᱮᱱᱟ ᱟᱨ ᱱᱤᱛᱚᱜ ᱫᱚ ᱫᱟᱠᱟ ᱠᱚ ᱡᱚᱢ ᱧᱚᱜ ᱦᱩᱭᱩᱜᱼᱟ᱾ ᱫᱟᱠᱟ ᱨᱮᱸᱜᱮᱡ ᱠᱟᱱᱟ ᱵᱟᱹᱲᱤ ᱡᱳᱨ᱾ ᱡᱤᱨᱟᱹᱣ ᱵᱟᱲᱟ ᱧᱚᱜ ᱦᱩᱭ ᱠᱟᱛᱮ, ᱟᱨ ᱱᱚᱜᱼᱚᱭ ᱛᱟᱵᱚᱱ ᱧᱮᱞ ᱟᱯᱮ ᱯᱩᱥᱤ ᱪᱮᱫ ᱞᱮᱠᱟᱭ ᱜᱤᱛᱤᱡ ᱟᱠᱟᱱᱟ ᱩᱱᱤ ᱤᱭᱟᱹ ᱯᱟᱹᱪᱷᱞᱟᱹ ᱨᱮ᱾ ᱚᱲᱟᱜ ᱤᱧ ᱥᱮᱴᱮᱨ ᱮᱱᱟ ᱛᱟᱵᱚᱱ, ᱟᱨ ᱛᱮᱦᱮᱧ ᱫᱚ ᱱᱚᱰᱮ ᱜᱮᱵᱚᱱ ᱢᱩᱪᱟᱹᱫ ᱠᱟᱜᱼᱟ᱾ ᱛᱮᱦᱮᱧ ᱫᱚ ᱱᱚᱰᱮ ᱜᱮᱧ ᱢᱩᱪᱟᱹᱫ ᱠᱟᱜ ᱠᱟᱱᱟ᱾ ᱛᱚᱵᱮ ᱵᱷᱤᱰᱤᱭᱳ ᱯᱮ ᱠᱩᱥᱤᱭᱟᱜ ᱠᱷᱟᱱ ᱞᱟᱭᱤᱠ ᱯᱮ, ᱥᱮᱭᱟᱨ ᱯᱮ ᱟᱨ ᱠᱚᱢᱮᱱᱴ ᱠᱟᱛᱮ ᱞᱟᱹᱭ ᱯᱮ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ᱾ ᱢᱩᱪᱟᱹᱫ ᱨᱮ ᱥᱟᱱᱟᱢ ᱠᱚᱜᱮ ᱡᱚᱦᱟᱨ᱾